ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱭᱳ 4G SS channel. ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱚ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱫᱚ ᱠᱟᱱᱟ ᱥᱮᱸᱜᱮᱞ ᱡᱚᱦᱟᱨ, ᱩᱱᱤ ᱨᱤᱯᱞᱟᱭ ᱵᱚᱱ ᱮᱢᱟᱭᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱚᱸᱰᱮᱱ ᱠᱚ ᱦᱚᱲ ᱫᱚ ᱢᱚᱱ ᱦᱟᱸᱥᱫᱟᱜ ᱠᱷᱤᱞᱟᱯ ᱨᱮ ᱪᱮᱫᱟᱜ ᱵᱟᱠᱚ FIR ᱞᱮᱫᱟ ᱥᱮ ᱪᱮᱫᱟᱜ ᱯᱩᱞᱤᱥ ᱴᱷᱮᱱ ᱵᱟᱠᱚ ᱠᱮᱥ ᱞᱮᱫᱟ? ᱪᱮᱫᱟᱜ ᱵᱟᱠᱚ ᱠᱮᱥ ᱞᱮᱫᱟ? ᱚᱱᱟ ᱜᱮᱛᱚ ᱵᱩᱡᱷᱟᱹᱣ ᱠᱟᱛᱷᱟ ᱢᱟ ᱭᱟ, ᱵᱩᱡᱷᱟᱹᱣ ᱞᱮᱠᱟᱱ ᱠᱟᱛᱷᱟ ᱢᱟ ᱚᱱᱟ ᱠᱟᱱ ᱜᱮᱪᱚ᱾ ᱱᱩᱱᱟᱹᱜ ᱢᱟᱨᱟᱝ ᱜᱷᱚᱴᱱᱟ ᱦᱩᱭᱱᱟ, ᱮᱱ ᱨᱮᱦᱚᱸ ᱚᱸᱰᱮᱱ ᱠᱚ ᱦᱚᱲ ᱫᱚ ᱪᱮᱫᱟᱜ ᱵᱟᱠᱚ ᱠᱮᱥ ᱞᱮᱫᱟ? ᱟᱫᱚ ᱭᱟ, ᱚᱸᱰᱮᱱᱟᱜ ᱜᱷᱚᱴᱱᱟ ᱦᱩᱭ ᱟᱠᱟᱱ, ᱚᱱᱟ ᱜᱷᱚᱴᱱᱟ ᱵᱟᱵᱚᱛ ᱨᱮ ᱟᱢᱮᱢ ᱵᱟᱰᱟᱭ ᱜᱮᱭᱟ? ᱚᱸᱰᱮ ᱯᱩᱞᱤᱥ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ? ᱯᱩᱞᱤᱥ ᱪᱮᱫ ᱠᱚ ᱪᱮᱠᱟᱭᱮᱫ ᱛᱟᱦᱮᱱᱟ, ᱟᱢᱮᱢ ᱵᱟᱰᱟᱭ ᱜᱮᱭᱟ? ᱵᱟᱢ ᱵᱟᱰᱟᱭᱟ᱾ ᱟᱫᱚ ᱭᱟ, ᱱᱚᱜᱼᱚᱭ ᱠᱟᱬᱟ, ᱱᱚᱜᱼᱚᱭ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱧᱮᱞ ᱢᱮ᱾ ᱟᱫᱚ ᱤᱱᱟᱹ ᱠᱟᱛᱮᱢ ᱢᱮᱱᱟ ᱡᱮ ᱪᱮᱫᱟᱜ ᱵᱟᱠᱚ ᱠᱮᱥ ᱞᱮᱫᱟ᱾ ᱯᱩᱞᱤᱥ ᱯᱨᱚᱥᱟᱥᱚᱱ ᱠᱷᱟᱹᱞᱤ ᱧᱮᱞ ᱞᱟᱹᱜᱤᱫ ᱢᱮᱱᱟᱜ ᱠᱚᱣᱟ᱾ ᱦᱳᱭ, ᱯᱩᱨᱟᱹ ᱯᱩᱞᱤᱥ ᱯᱨᱚᱥᱟᱥᱚᱱ ᱠᱷᱟᱹᱞᱤ ᱜᱟᱹᱰᱤ ᱛᱮᱠᱚ ᱫᱮᱡ ᱵᱟᱲᱟᱭ ᱠᱟᱱᱟ, ᱠᱷᱟᱹᱞᱤ ᱫᱟᱠᱟ ᱡᱚᱢ ᱞᱟᱹᱜᱤᱫ ᱢᱮᱱᱟᱜ ᱠᱚᱣᱟ ᱯᱩᱞᱤᱥ ᱯᱨᱚᱥᱟᱥᱚᱱ᱾ ᱯᱷᱤᱨ ᱵᱷᱤ ᱟᱞᱮ ᱪᱮᱫ ᱦᱚᱸ ᱵᱟᱠᱚ ᱜᱚᱲᱚ ᱟᱞᱮ ᱠᱟᱱᱟ ᱯᱩᱞᱤᱥ ᱯᱨᱚᱥᱟᱥᱚᱱ᱾ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, ᱤᱧ ᱵᱟᱨᱭᱟ ᱫᱟᱫᱟ ᱛᱟᱹᱠᱤᱱ ᱯᱩᱨᱟᱹ ᱠᱤᱱ ᱡᱚᱥ ᱠᱟᱱᱟ᱾ ᱟᱫᱚ ᱭᱟ, ᱱᱚᱜᱼᱚᱭ ᱮᱢ ᱧᱮᱞ ᱠᱮᱫᱟ, ᱱᱚᱣᱟ ᱵᱷᱤᱰᱤᱭᱳ ᱠᱞᱤᱯ ᱮᱢ ᱧᱮᱞ ᱠᱮᱫᱟ ᱭᱟ, ᱱᱚᱣᱟ ᱵᱷᱤᱰᱤᱭᱳ ᱠᱞᱤᱯ ᱨᱮ ᱩᱱᱤ ᱫᱤᱫᱤ ᱦᱚᱲ ᱪᱮᱫ ᱮ ᱢᱮᱱ ᱮᱫᱟ ᱭᱟ? ᱡᱮ ᱯᱩᱞᱤᱥ ᱯᱨᱚᱥᱟᱥᱚᱱ ᱛᱟᱦᱮᱱ ᱛᱩᱞᱩᱡ ᱩᱱᱠᱩ ᱪᱮᱫ ᱦᱚᱸ ᱵᱟᱠᱚ ᱜᱚᱲᱚ ᱟᱠᱚ ᱠᱟᱱᱟ᱾ ᱟᱫᱚ ᱭᱟ, ᱱᱚᱣᱟ ᱠᱚ ᱡᱚᱛᱚ ᱥᱟᱹᱵᱩᱛ ᱭᱟ ᱥᱳᱥᱟᱞ ᱢᱤᱰᱤᱭᱟ ᱨᱮ ᱢᱮᱱᱟᱜ ᱭᱟ, ᱟᱨ ᱟᱢ ᱠᱟᱬᱟ ᱟᱨ ᱩᱨᱞᱩ ᱫᱚ ᱪᱤᱠᱟᱛᱮ ᱵᱟᱢ ᱧᱮᱞ ᱧᱟᱢ ᱫᱟ ᱭᱟ ᱟᱢ? ᱛᱚ ᱚᱱᱠᱟᱱ ᱡᱟᱭᱜᱟ ᱨᱮ ᱩᱱᱠᱩ ᱫᱤᱫᱤ ᱛᱟᱠᱚ ᱫᱚ ᱪᱤᱠᱟᱛᱮ ᱯᱩᱞᱤᱥ ᱴᱷᱮᱱ ᱫᱚᱠᱚ ᱞᱟᱹᱞᱤᱥ ᱠᱮᱭᱟ ᱭᱟ ᱩᱱᱠᱩ ᱧᱩᱛᱩᱢ ᱛᱮᱫᱚ ᱭᱟ? ᱮᱱᱛᱮ ᱚᱸᱰᱮ ᱯᱩᱞᱤᱥ ᱢᱮᱱᱟᱜ ᱠᱚ ᱨᱮᱦᱚᱸ ᱩᱱᱠᱩ ᱵᱟᱠᱚ ᱜᱚᱲᱚ ᱟᱠᱚ ᱠᱟᱱᱟ᱾ ᱤᱱᱟᱹᱜ ᱠᱷᱩᱱ ᱠᱷᱟᱨᱟᱵᱤ ᱦᱩᱭᱩᱜ ᱠᱟᱱᱟ, ᱤᱱᱟᱹᱜ ᱢᱟᱭᱟᱢ ᱡᱚᱨᱚᱜ ᱠᱟᱱᱟ, ᱮᱱ ᱨᱮᱦᱚᱸ ᱯᱩᱞᱤᱥ ᱪᱮᱫ ᱦᱚᱸ ᱵᱟᱠᱚ ᱪᱮᱠᱟᱭᱮᱫᱟ᱾ ᱩᱱᱠᱩ ᱦᱚᱲ ᱚᱸᱰᱮᱱ ᱠᱚ ᱯᱩᱞᱤᱥ ᱴᱷᱮᱱ ᱠᱷᱚᱱ ᱜᱚᱲᱚ ᱵᱟᱠᱚ ᱧᱟᱢ ᱮᱫᱟ᱾ ᱛᱚ ᱪᱤᱠᱟᱛᱮ ᱟᱨᱦᱚᱸ ᱩᱱᱤ ᱫᱚᱠᱚ ᱞᱟᱹᱞᱤᱥ ᱟᱭᱟ ᱭᱟ? ᱪᱤᱠᱟᱛᱮ ᱠᱚ ᱞᱟᱹᱞᱤᱥ ᱠᱮᱭᱟ ᱩᱱᱤ ᱵᱤᱨᱩᱫᱽ ᱫᱚ? ᱟᱨ ᱚᱱᱟ ᱞᱟᱹᱞᱤᱥ ᱫᱚ ᱚᱠᱚᱭ ᱟᱛᱟᱝᱟ? ᱱᱚᱸᱰᱮ ᱜᱮ ᱢᱟ ᱯᱩᱞᱤᱥ ᱵᱟᱠᱚ ᱜᱚᱲᱚ ᱟᱠᱚ ᱠᱟᱱ, ᱛᱚ ᱚᱠᱚᱭ ᱴᱷᱮᱱ ᱩᱱᱠᱩ ᱫᱚᱠᱚ ᱞᱟᱹᱞᱤᱥᱟ? ᱩᱨᱞᱩ ᱠᱟᱱᱟᱭᱮᱢ, ᱩᱱᱟᱹᱜ ᱜᱮᱢ ᱠᱟᱬᱟᱣ ᱠᱟᱱᱟ ᱭᱟ, ᱪᱮᱫ ᱦᱚᱸ ᱵᱟᱢ ᱧᱮᱞ ᱧᱟᱢ ᱮᱫᱟ? ᱟᱨ ᱱᱚᱣᱟ ᱵᱷᱤᱰᱤᱭᱳ ᱠᱞᱤᱯ ᱧᱮᱞ ᱠᱟᱛᱮ ᱦᱚᱸ ᱡᱩᱫᱤ ᱵᱟᱢ ᱵᱩᱡᱷᱟᱹᱣ ᱫᱟᱲᱮᱭᱟᱜᱼᱟ ᱡᱮ ᱩᱱᱠᱩ ᱯᱩᱞᱤᱥ ᱠᱚ ᱟᱹᱠᱷᱨᱤᱧ ᱟᱠᱟᱱᱟ ᱥᱮ ᱠᱚ ᱠᱚᱞᱚᱢ ᱦᱚᱪᱚ ᱟᱠᱟᱱᱟ, ᱛᱚᱵᱮ ᱮᱸᱰᱮᱠᱷᱟᱱ ᱟᱢᱟᱜ ᱵᱚᱦᱚᱜ ᱨᱮᱫᱚ ᱦᱟᱛᱟᱝ ᱫᱚ ᱵᱟᱹᱱᱩᱜ ᱟᱭᱟ, ᱵᱩᱡᱷᱟᱹᱣ? ᱚᱱᱟ ᱟᱢᱟᱜ ᱵᱚᱦᱚᱜ ᱴᱷᱟᱹᱯᱨᱤ ᱨᱮᱫᱚ ᱥᱮᱭᱟ ᱟᱨ ᱥᱤᱬᱤᱡ ᱮᱢ ᱫᱤᱯᱤᱞ ᱵᱟᱲᱟᱭᱮᱫᱟ, ᱵᱩᱡᱷᱟᱹᱣ ᱠᱟᱜ ᱢᱮ ᱱᱚᱣᱟ ᱠᱟᱛᱷᱟ ᱫᱚ᱾ ᱥᱤᱫᱷᱟᱹ ᱪᱟᱞᱟᱣ ᱠᱟᱛᱮ ᱢᱳᱦᱚᱱ ᱦᱟᱸᱥᱫᱟᱜ ᱜᱚᱢᱠᱮ ᱪᱮᱛᱟᱱ ᱨᱮᱠᱚ FIR ᱠᱮᱭᱟ᱾ ᱦᱮᱸᱫᱟᱭᱟ, ᱟᱢ ᱫᱚ ᱩᱱᱟᱹᱜ ᱜᱮᱢ ᱞᱮᱞᱦᱟᱣ ᱠᱟᱱᱟ, ᱩᱱᱟᱹᱜ ᱜᱮᱢ ᱩᱨᱞᱩ ᱠᱟᱱᱟ, ᱟᱨ ᱫᱷᱟᱹᱨᱛᱤ ᱨᱮᱱᱟᱜ ᱞᱮᱞᱦᱟ ᱛᱮᱫ ᱫᱚ ᱟᱢ ᱨᱮᱜᱮ ᱢᱩᱪᱟᱹᱫ ᱠᱟᱱᱟ ᱥᱮ ᱪᱮᱫ? ᱩᱱᱟᱹᱜ ᱢᱟᱨᱟᱝ ᱜᱷᱚᱴᱱᱟ ᱜᱷᱚᱴᱟᱣᱱᱟ, ᱚᱱᱟ ᱡᱟᱭᱜᱟ ᱨᱮ ᱯᱩᱞᱤᱥ ᱢᱮᱱᱟᱜ ᱠᱚᱣᱟ, ᱜᱚᱲᱚ ᱞᱟᱹᱜᱤᱫ ᱩᱱᱠᱩ ᱠᱚ ᱛᱟᱦᱮᱸ ᱠᱟᱱᱟ, ᱢᱮᱱᱠᱷᱟᱱ ᱵᱟᱠᱚ ᱜᱚᱲᱚ ᱟᱠᱚ ᱠᱟᱱᱟ ᱩᱱᱠᱩ᱾ ᱩᱱᱤ ᱫᱤᱫᱤ ᱪᱮᱫ ᱮ ᱢᱮᱱᱫᱟ ᱜᱷᱟᱱᱮ ᱜᱷᱟᱱᱮ ᱡᱮ ᱯᱩᱞᱤᱥ ᱯᱨᱚᱥᱟᱥᱚᱱ ᱛᱟᱦᱮᱱ ᱛᱩᱞᱩᱡ ᱟᱞᱮ ᱵᱟᱠᱚ ᱜᱚᱲᱚ ᱟᱞᱮ ᱠᱟᱱᱟ᱾ ᱩᱱᱟᱹᱜ ᱦᱚᱲ ᱚᱱᱮ ᱥᱮᱸᱜᱮᱞ ᱜᱩᱞᱤ ᱛᱮᱠᱚ ᱡᱚᱥ ᱠᱟᱱᱟ, ᱢᱟᱭᱟᱢ ᱡᱚᱨᱚᱜ ᱠᱟᱱ ᱛᱟᱠᱚᱣᱟ, ᱟᱨ ᱯᱩᱞᱤᱥ ᱪᱮᱫ ᱠᱚ ᱪᱤᱠᱟᱭ ᱫᱟᱭᱟ? ᱵᱟᱢ ᱧᱮᱞᱮᱫ ᱠᱚᱣᱟ? ᱪᱟᱦᱟᱵ ᱠᱟᱛᱮ ᱠᱚ ᱠᱚᱭᱚᱜ ᱠᱟᱫᱟ ᱩᱱᱠᱩ ᱯᱩᱞᱤᱥ᱾ ᱛᱚ ᱱᱚᱣᱟ ᱛᱮᱜᱮ ᱵᱩᱡᱷᱟᱹᱣ ᱢᱮ ᱩᱱᱠᱩ ᱯᱩᱞᱤᱥ ᱫᱚᱠᱚ ᱪᱤᱠᱟᱣ ᱠᱟᱱᱟ ᱭᱟ, ᱯᱟᱭᱥᱟ ᱛᱮᱠᱚ ᱟᱹᱠᱷᱨᱤᱧ ᱟᱠᱟᱱᱟ, ᱵᱩᱡᱷᱟᱹᱣ? ᱱᱤᱭᱟᱹ ᱫᱚ ᱯᱟᱭᱥᱟ ᱡᱩᱜᱽ ᱠᱟᱱᱟ ᱭᱟ, ᱚᱠᱟ ᱥᱮᱫ ᱯᱟᱭᱥᱟ ᱚᱱᱛᱮ ᱜᱮ ᱡᱚᱛᱚ ᱦᱚᱲ ᱠᱚ ᱪᱟᱞᱟᱜᱼᱟ᱾ ᱛᱚ ᱱᱚᱰᱮ ᱱᱩᱠᱩ ᱯᱩᱞᱤᱥ ᱢᱮᱱᱟᱜ ᱠᱚ ᱨᱮᱦᱚᱸ ᱩᱱᱠᱩ ᱵᱟᱠᱚ ᱜᱚᱲᱚ ᱟᱠᱚ ᱠᱟᱱᱟ᱾ ᱛᱚ ᱟᱨᱦᱚᱸ ᱮᱴᱟᱜ ᱦᱚᱲ ᱵᱤᱨᱩᱫᱽ ᱨᱮ ᱩᱱᱠᱩ ᱡᱩᱫᱤ ᱞᱟᱹᱞᱤᱥ ᱠᱚ ᱪᱟᱞᱟᱜᱼᱟ ᱛᱷᱟᱱᱟ, ᱛᱚ ᱚᱸᱰᱮ ᱫᱚ ᱩᱱᱠᱩᱣᱟᱜ ᱞᱟᱹᱞᱤᱥ ᱠᱚ ᱟᱛᱟᱝ ᱛᱟᱠᱚᱣᱟ ᱭᱟ ᱥᱮ ᱠᱚ ᱪᱤᱠᱟᱭ ᱛᱟᱠᱚᱣᱟ? ᱤᱱᱟᱹᱜ ᱜᱟᱱ ᱦᱚᱸ ᱵᱟᱝ ᱵᱩᱡᱷᱟᱹᱣ ᱫᱟᱲᱮᱜ ᱠᱟᱱᱟ᱾ ᱟᱢᱟᱜ ᱵᱚᱦᱚᱜ ᱨᱮᱫᱚ ᱪᱮᱫ ᱢᱮᱱᱟᱜᱼᱟ ᱭᱟ? ᱦᱟᱛᱟᱝ ᱢᱮᱱᱟᱜᱼᱟ ᱥᱮ ᱥᱮᱭᱟ ᱥᱤᱬᱤᱡ ᱮᱢ ᱫᱤᱯᱤᱞ ᱵᱟᱲᱟᱭ ᱫᱟᱭᱟ ᱚᱱᱟ ᱴᱷᱟᱹᱯᱨᱤ ᱵᱚᱦᱚᱜ ᱨᱮᱫᱚ? ᱛᱷᱟᱱᱟ ᱨᱮ ᱠᱮᱥ ᱯᱮ ᱢᱚᱦᱚᱱ ᱦᱟᱸᱥᱫᱟ ᱜᱚᱢᱠᱮ ᱧᱩᱛᱩᱢ ᱨᱮ, ᱪᱮᱫᱟᱜ ᱵᱟᱯᱮ ᱠᱮᱥ ᱫᱟᱲᱮᱭᱟᱜ ᱠᱟᱱᱟ? ᱦᱮᱸᱫᱟᱭᱟ ᱵᱟᱹᱣᱞᱟᱹ ᱦᱟ, ᱚᱸᱰᱮ ᱚᱠᱟ ᱜᱷᱚᱴᱱᱟ ᱜᱷᱚᱴᱟᱣ ᱠᱟᱱ ᱚᱱᱟ ᱛᱟᱞᱟ ᱨᱮᱢᱟ ᱯᱩᱞᱤᱥ ᱢᱟᱠᱚ ᱛᱟᱦᱮᱸ ᱠᱟᱱ ᱜᱮᱭᱟ, ᱟᱨ ᱩᱱᱟᱹᱜ ᱠᱚ ᱜᱩᱞᱤᱭᱮᱫ ᱠᱚᱣᱟ ᱚᱸᱰᱮᱱ ᱠᱚ ᱦᱚᱲ, ᱢᱟᱭᱟᱢ ᱡᱚᱨᱚᱜ ᱠᱟᱱ ᱛᱟᱠᱚᱣᱟ᱾ ᱮᱱ ᱨᱮᱦᱚᱸ ᱯᱩᱞᱤᱥ ᱪᱮᱫ ᱦᱚᱸ ᱵᱟᱠᱚ ᱪᱤᱠᱟᱭᱫᱟ᱾ ᱠᱚᱭᱚᱜ ᱠᱟᱛᱮ ᱠᱚ ᱧᱮᱞ ᱮᱫᱟ ᱪᱮᱫ ᱪᱤᱠᱟᱜ ᱠᱟᱱᱟ ᱵᱟᱝ ᱪᱤᱠᱟᱜ ᱠᱟᱱᱟ, ᱮᱱ ᱨᱮᱦᱚᱸ ᱩᱱᱠᱩ ᱪᱮᱫ ᱦᱚᱸ ᱮᱠᱥᱮᱱ ᱵᱟᱠᱚ ᱦᱟᱛᱟᱣ ᱫᱟ᱾ ᱛᱚ ᱟᱨᱦᱚᱸ ᱮᱴᱟᱜ ᱦᱚᱲ ᱵᱤᱨᱩᱫᱽ ᱨᱮ, ᱩᱱᱠᱩ ᱟᱠᱚᱨᱮᱱ ᱵᱟᱹᱭᱨᱤ ᱠᱚ ᱵᱤᱨᱩᱫᱽ ᱨᱮ ᱡᱩᱫᱤ ᱛᱷᱟᱱᱟ ᱨᱮ ᱞᱟᱹᱞᱤᱥ ᱠᱚ ᱪᱟᱞᱟᱜᱼᱟ, ᱛᱚ ᱚᱸᱰᱮ ᱫᱚ ᱟᱨᱦᱚᱸ ᱚᱠᱚᱭᱮ ᱟᱛᱟᱝ ᱮᱭᱟ ᱞᱟᱹᱞᱤᱥ ᱫᱚ ᱭᱟ? ᱚᱱᱟ ᱫᱚ ᱵᱟᱢ ᱵᱩᱡᱷᱟᱹᱣ ᱫᱟᱲᱮᱜ ᱠᱟᱱᱟ ᱟᱢ ᱫᱚ ᱭᱟ᱾ ᱟᱫᱚ ᱭᱟ ᱱᱚᱜᱼᱚᱭ ᱟᱨᱦᱚᱸ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱱᱚᱜᱼᱚᱭ ᱧᱮᱞ ᱢᱮ ᱟᱨ ᱵᱩᱡᱷᱟᱹᱣ ᱢᱮ ᱚᱸᱰᱮᱱ ᱠᱚ ᱯᱩᱞᱤᱥ ᱠᱚᱣᱟᱜ᱾ ᱟᱞᱮ ᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, ᱤᱧ ᱵᱟᱨ ᱵᱟᱨ ᱤᱧ ᱢᱮᱱᱫᱟ, ᱱᱚᱜᱼᱚᱭ ᱯᱩᱞᱤᱥ ᱯᱨᱚᱥᱟᱥᱚᱱ ᱜᱚᱲᱚ ᱜᱮ ᱵᱟᱠᱚ ᱜᱚᱲᱚ ᱟᱞᱮ ᱠᱟᱱᱟ᱾ ᱱᱚᱜᱼᱚᱭ ᱫᱤᱥᱚᱢ ᱦᱚᱲ ᱟᱯᱮ ᱴᱷᱮᱱ ᱤᱧ ᱱᱮᱦᱚᱨ ᱡᱚᱦᱟᱨᱚᱜ ᱠᱟᱱᱟ, ᱟᱞᱮ ᱡᱮᱢᱚᱱ ᱯᱮ ᱜᱚᱲᱚ ᱟᱞᱮ᱾ ᱱᱚᱜᱼᱚᱭ ᱭᱟ ᱧᱮᱞ ᱠᱮᱫᱟᱢ ᱭᱟ ᱠᱟᱬᱟ ᱟᱨ ᱵᱟᱹᱦᱨᱟᱹ, ᱱᱩᱭ ᱫᱤᱫᱤ ᱪᱮᱫ ᱮ ᱢᱮᱱ ᱮᱫᱟ? ᱯᱩᱞᱤᱥ ᱯᱨᱚᱥᱟᱥᱚᱱ ᱛᱟᱦᱮᱱ ᱛᱩᱞᱩᱡ ᱩᱱᱠᱩ ᱵᱟᱠᱚ ᱜᱚᱲᱚ ᱟᱠᱚ ᱠᱟᱱᱟ᱾ ᱩᱱᱟᱹᱜ ᱢᱟᱨᱟᱝ ᱜᱷᱚᱴᱱᱟ ᱜᱷᱚᱴᱟᱜ ᱠᱟᱱᱟ, ᱩᱱᱟᱹᱜ ᱢᱟᱨᱟᱝ ᱠᱷᱩᱱ ᱠᱷᱟᱨᱟᱵᱤ ᱦᱩᱭᱩᱜ ᱠᱟᱱᱟ, ᱩᱱᱟᱹᱜ ᱦᱚᱲ ᱠᱚᱣᱟᱜ ᱢᱟᱭᱟᱢ ᱡᱚᱨᱚᱜ ᱠᱟᱱᱟ, ᱮᱱ ᱨᱮᱦᱚᱸ ᱯᱩᱞᱤᱥ ᱪᱮᱫ ᱦᱚᱸ ᱵᱟᱠᱚ ᱪᱮᱠᱟᱭᱮᱫᱟ᱾ ᱟᱨ ᱚᱱᱟ ᱥᱟᱶᱛᱮ ᱩᱱᱤ ᱫᱤᱫᱤᱭ ᱢᱮᱱ ᱮᱫᱟ ᱡᱮ ᱤᱧ ᱫᱚ ᱫᱤᱥᱚᱢ ᱦᱚᱲ ᱴᱷᱮᱱ ᱤᱧ ᱠᱷᱚᱡᱚᱜ ᱠᱟᱱᱟ ᱜᱚᱲᱚ᱾ ᱛᱚ ᱚᱸᱰᱮ ᱯᱩᱞᱤᱥ ᱢᱮᱱᱟᱜ ᱠᱚᱣᱟ ᱟᱨ ᱫᱤᱥᱚᱢ ᱦᱚᱲ ᱜᱚᱲᱚ ᱞᱟᱹᱜᱤᱫ ᱫᱚ ᱯᱩᱞᱤᱥ ᱠᱚ ᱛᱟᱦᱮᱱᱟ ᱭᱟ, ᱢᱮᱱᱠᱷᱟᱱ ᱯᱩᱞᱤᱥ ᱪᱮᱫ ᱦᱚᱸ ᱵᱟᱠᱚ ᱪᱮᱠᱟᱭᱮᱫᱟ᱾ ᱛᱚ ᱵᱟᱫᱽᱫᱷᱚ ᱦᱩᱭᱩᱜᱼᱟ ᱩᱱᱤ ᱫᱤᱫᱤ ᱫᱚ ᱫᱤᱥᱚᱢ ᱦᱚᱲ ᱴᱷᱮᱱ ᱜᱚᱲᱚᱭ ᱠᱷᱚᱡᱚᱜ ᱠᱟᱱᱟ᱾ ᱛᱚ ᱱᱚᱣᱟ ᱛᱮᱜᱮ ᱵᱩᱡᱷᱟᱹᱣ ᱢᱮᱭᱟ ᱩᱱᱠᱩ ᱯᱩᱞᱤᱥ ᱫᱚᱠᱚ ᱪᱤᱠᱟ ᱦᱚᱪᱚ ᱠᱟᱱᱟ᱾ ᱵᱩᱡᱷᱟᱹᱣ ᱫᱟᱲᱮᱜ ᱠᱟᱱᱟᱢ ᱥᱮ ᱵᱟᱝ ᱭᱟ? ᱟᱨ ᱟᱢ ᱦᱚᱸ ᱰᱤᱡᱮ ᱯᱷᱚᱨ ᱡᱤᱥᱩ, ᱟᱢ ᱦᱚᱸ ᱵᱩᱡᱷᱟᱹᱣ ᱢᱮ᱾ ᱪᱮᱫ ᱤᱧ ᱵᱩᱡᱷᱟᱹᱣᱮᱭᱟ? ᱤᱧ ᱫᱚ ᱡᱚᱛᱚ ᱜᱤᱧ ᱵᱩᱡᱷᱟᱹᱣ ᱠᱟᱜᱼᱟ, ᱤᱧ ᱫᱚ ᱡᱚᱛᱚ ᱜᱤᱧ ᱵᱩᱡᱷᱟᱹᱣ ᱠᱟᱜᱼᱟ᱾ ᱵᱩᱡᱷᱟᱹᱣ, ᱟᱢ ᱵᱩᱡᱷᱟᱹᱣ ᱢᱮ ᱟᱢ᱾ ᱟᱢ ᱞᱮᱠᱟ ᱠᱚᱞᱚᱢ ᱵᱚᱦᱚᱜ ᱟᱨ ᱚᱱᱟ ᱥᱮᱭᱟ ᱴᱷᱟᱹᱯᱨᱤ ᱵᱚᱦᱚᱜ ᱦᱚᱲ ᱫᱚᱧ ᱵᱟᱝ ᱠᱟᱱᱟ ᱭᱟ, ᱵᱩᱡᱷᱟᱹᱣ? ᱡᱚᱛᱚ ᱜᱤᱧ ᱵᱩᱡᱷᱟᱹᱣ ᱠᱟᱜᱼᱟ ᱤᱧ ᱫᱚ᱾ ᱩᱱᱠᱩ ᱥᱤᱫᱷᱟᱹ ᱯᱩᱞᱤᱥ ᱛᱷᱟᱱᱟ ᱪᱟᱞᱟᱣ ᱠᱟᱛᱮ ᱮᱯᱷᱟᱭᱟᱨ ᱠᱮᱭᱟ ᱠᱚ᱾ ᱟᱫᱚ ᱭᱟ ᱩᱱᱟᱹᱜ ᱢᱟᱨᱟᱝ ᱜᱷᱚᱴᱱᱟ ᱦᱩᱭᱮᱱ ᱭᱟ, ᱚᱸᱰᱮ ᱢᱟ ᱯᱩᱞᱤᱥ ᱢᱟᱠᱚ ᱛᱟᱦᱮᱸ ᱠᱟᱱ ᱜᱮᱭᱟ, ᱜᱚᱲᱚ ᱞᱟᱹᱜᱤᱫ ᱡᱚᱛᱚ ᱜᱮᱠᱚ ᱛᱟᱦᱮᱸ ᱠᱟᱱ᱾ ᱟᱫᱚ ᱚᱸᱰᱮᱱ ᱠᱚ ᱦᱚᱲ ᱫᱚ ᱯᱩᱞᱤᱥᱟᱜ ᱪᱚᱞᱚᱱ ᱫᱚ ᱵᱟᱠᱚ ᱧᱮᱞ ᱫᱟ ᱭᱟ᱾ ᱯᱩᱞᱤᱥ ᱫᱚ ᱪᱮᱫ ᱞᱮᱠᱟ ᱠᱚ ᱰᱤᱭᱩᱴᱤ ᱫᱟ ᱵᱟᱠᱚ ᱰᱤᱭᱩᱴᱤ ᱫᱟ, ᱚᱸᱰᱮᱱ ᱠᱚ ᱦᱚᱲ ᱫᱚ ᱵᱟᱠᱚ ᱧᱮᱞᱮᱫ ᱠᱚᱣᱟ᱾ ᱩᱱᱟᱹᱜ ᱠᱟᱡᱟᱠ ᱦᱚᱲ ᱠᱚᱣᱟᱜ ᱢᱟᱭᱟᱢ ᱡᱚᱨᱚᱜ ᱠᱟᱱ, ᱜᱩᱞᱤ ᱛᱮᱠᱚ ᱵᱟᱡᱟᱜ ᱠᱟᱱ, ᱡᱚᱥᱚᱜ ᱠᱟᱱ ᱠᱚ, ᱦᱟᱥᱯᱟᱛᱟᱞ ᱠᱚᱠᱚ ᱤᱫᱤᱭᱮᱫ ᱠᱚ, ᱚᱸᱰᱮᱱ ᱠᱚ ᱦᱚᱲ ᱫᱚ ᱯᱩᱞᱤᱥ ᱫᱚ ᱵᱟᱠᱚ ᱧᱮᱞᱮᱫ ᱠᱚᱣᱟ? ᱛᱚ ᱚᱠᱟ ᱵᱷᱚᱨᱥᱟ ᱛᱮᱭᱟ ᱩᱱᱠᱩ ᱫᱚ ᱟᱨᱦᱚᱸ ᱟᱠᱚᱨᱮᱱ ᱵᱟᱹᱭᱨᱤ ᱠᱚ ᱞᱟᱹᱜᱤᱫ ᱛᱮ ᱞᱟᱹᱞᱤᱥ ᱠᱚ ᱪᱟᱞᱟᱜᱼᱟ ᱛᱷᱟᱱᱟ, ᱟᱨ ᱚᱸᱰᱮ ᱫᱚ ᱪᱤᱠᱟ ᱛᱮᱠᱚ ᱟᱛᱟᱝ ᱠᱮᱭᱟ ᱩᱱᱠᱩ ᱫᱚᱭᱟ? ᱩᱱᱠᱩ ᱯᱩᱞᱤᱥ ᱫᱚ ᱪᱤᱠᱟ ᱛᱮᱠᱚ ᱟᱛᱟᱝ ᱠᱮᱭᱟ? ᱦᱟᱱᱟ ᱜᱷᱚᱴᱱᱟ ᱴᱷᱮᱡ ᱜᱮᱢᱟ ᱵᱟᱠᱚ ᱜᱚᱲᱚ ᱟᱠᱚ ᱠᱟᱱ, ᱟᱨ ᱱᱚᱸᱰᱮ ᱫᱚ ᱟᱨᱦᱚᱸ ᱪᱤᱠᱟᱛᱮ ᱞᱟᱹᱞᱤᱥ ᱫᱚᱠᱚ ᱟᱛᱟᱝᱟ ᱩᱱᱠᱩ ᱫᱚ? ᱛᱚ ᱩᱱᱠᱩᱣᱟᱜ ᱵᱷᱚᱨᱥᱟ ᱢᱟ ᱛᱚᱯᱟᱜ ᱟᱠᱟᱱ ᱜᱮᱭᱟ᱾ ᱛᱚ ᱚᱠᱟ ᱵᱷᱚᱨᱥᱟ ᱛᱮ ᱩᱱᱤ ᱫᱚ ᱛᱷᱟᱱᱟᱭ ᱪᱟᱞᱟᱜᱼᱟ, ᱥᱮ ᱚᱠᱟ ᱵᱷᱚᱨᱥᱟ ᱛᱮ ᱩᱱᱠᱩ ᱫᱚ ᱛᱷᱟᱱᱟ ᱠᱚ ᱪᱟᱞᱟᱜᱼᱟ? ᱟᱢ ᱦᱚᱸᱢ ᱵᱩᱡᱷᱟᱹᱣ ᱫᱟᱲᱮᱭᱟᱜᱼᱟ ᱰᱤᱡᱮ ᱯᱷᱚᱨ ᱡᱤᱥᱟᱥ, ᱠᱟᱨᱚᱱ ᱪᱮᱫᱟᱜ ᱵᱟᱢ ᱵᱩᱡᱷᱟᱹᱣ ᱫᱟ? ᱟᱜᱟᱨ ᱤᱱᱟᱹᱜ ᱰᱷᱮᱨ ᱥᱟᱹᱵᱩᱛ ᱦᱮᱱᱟᱜ ᱛᱟᱠᱚᱣᱟ, ᱩᱱᱠᱩ ᱦᱚᱲ ᱥᱤᱫᱷᱟᱹ ᱛᱷᱟᱱᱟ ᱥᱮᱱ ᱠᱟᱛᱮ ᱠᱚ ᱠᱮᱥ ᱫᱟᱲᱮ ᱠᱮᱭᱟ ᱛᱚ᱾ ᱤᱧ ᱫᱚ ᱡᱚᱛᱚ ᱜᱤᱧ ᱵᱩᱡᱷᱟᱹᱣ ᱠᱟᱜ ᱭᱟ, ᱤᱧ ᱵᱩᱡᱷᱟᱹᱣᱤᱧ ᱡᱟᱹᱨᱩᱲ ᱫᱚ ᱵᱟᱹᱱᱩᱜᱼᱟ᱾ ᱵᱩᱡᱷᱟᱹᱣ ᱠᱷᱟᱡ ᱟᱢ ᱜᱮ ᱢᱚᱡᱽ ᱛᱮ ᱟᱨ ᱵᱮᱥ ᱛᱮ ᱵᱩᱡᱷᱟᱹᱣ ᱢᱮ᱾ ᱟᱫᱚ ᱭᱟ ᱦᱮᱸᱫᱟ ᱩᱨᱞᱩ, ᱟᱢ ᱢᱟ ᱥᱟᱱᱟᱢᱟᱜ ᱜᱮᱢ ᱵᱟᱰᱟᱭ, ᱟᱨ ᱤᱱᱟᱹ ᱫᱚ ᱵᱟᱢ ᱵᱩᱡᱷᱟᱹᱣ ᱫᱟᱲᱮᱜ ᱠᱟᱱᱟ ᱭᱟ᱾ ᱚᱸᱰᱮᱱ ᱠᱚ ᱩᱱᱠᱩ ᱡᱮ ᱯᱩᱞᱤᱥ ᱠᱚ ᱛᱟᱦᱮᱸ ᱠᱟᱱ ᱚᱱᱟ ᱜᱷᱚᱴᱱᱟ ᱜᱷᱚᱴᱟᱣ ᱴᱷᱮᱡ, ᱛᱚ ᱚᱸᱰᱮ ᱫᱚ ᱪᱮᱫᱟᱜ ᱵᱟᱠᱚ ᱜᱚᱲᱚ ᱟᱠᱚ ᱠᱟᱱᱟ ᱭᱟ? ᱟᱢ ᱵᱩᱡᱷᱟᱹᱣ ᱫᱟᱲᱮᱜ ᱠᱟᱱᱟ ᱵᱮᱯᱟᱨ ᱫᱚ? ᱛᱚ ᱚᱸᱰᱮ ᱧᱮᱞ ᱛᱮᱜᱮ ᱩᱱᱠᱩ ᱢᱟ ᱟᱥ ᱢᱟ ᱪᱷᱩᱴᱟᱹᱣ ᱠᱟᱱ ᱛᱟᱠᱚ, ᱯᱩᱞᱤᱥ ᱨᱮᱫᱚ ᱪᱮᱠᱟ ᱛᱮᱠᱚ ᱵᱷᱚᱨᱥᱟᱜᱼᱟ? ᱯᱩᱞᱤᱥ ᱜᱮᱢᱟ ᱵᱟᱠᱚ ᱜᱚᱲᱚ ᱟᱠᱚ ᱠᱟᱱ᱾ ᱛᱚ ᱟᱨᱦᱚᱸ ᱩᱱᱠᱩ ᱯᱩᱞᱤᱥ ᱴᱷᱮᱡ ᱜᱮ ᱛᱷᱟᱱᱟ ᱠᱚ ᱪᱟᱞᱟᱜᱼᱟ ᱟᱨ ᱚᱸᱰᱮ ᱟᱠᱚᱨᱮᱱ ᱵᱟᱹᱭᱨᱤ ᱠᱚ ᱧᱩᱛᱩᱢ ᱛᱮ ᱠᱮᱥ ᱟᱠᱚ, ᱞᱟᱹᱞᱤᱥ ᱟᱠᱚ᱾ ᱛᱚ ᱚᱱᱟ ᱠᱮᱥ ᱟᱨ ᱞᱟᱹᱞᱤᱥ ᱫᱚ ᱭᱟ ᱯᱩᱞᱤᱥ ᱠᱚ ᱟᱛᱟᱝ ᱜᱮᱭᱟ ᱭᱟ? ᱤᱱᱟᱹᱜ ᱜᱟᱱ ᱫᱚ ᱵᱟᱢ ᱵᱩᱡᱷᱟᱹᱣ ᱫᱟᱲᱮᱜ ᱠᱟᱱᱟ ᱟᱢ? ᱫᱩᱱᱤᱭᱟᱹ ᱨᱮᱭᱟᱜ ᱵᱮᱵᱩᱡᱽ ᱫᱚ ᱟᱢ ᱴᱷᱮᱱ ᱜᱮ ᱢᱩᱪᱟᱹᱫ ᱠᱟᱱᱟ, ᱩᱨᱞᱩ ᱠᱟᱱᱟᱭᱮᱢ᱾ ᱩᱱᱠᱩ ᱦᱚᱲ, ᱩᱱᱠᱩ ᱫᱚ ᱯᱚᱭᱥᱟ ᱛᱮ ᱠᱤᱨᱤᱧ ᱟᱹᱠᱷᱨᱤᱧᱚᱜ ᱦᱚᱲ ᱠᱟᱱᱟ ᱠᱚ᱾ ᱦᱚᱲ ᱫᱚ ᱩᱱᱟᱹᱜ ᱫᱚ ᱵᱚᱠᱟ ᱫᱚ ᱟᱞᱚᱢ ᱵᱮᱱᱟᱣ ᱠᱚᱣᱟ, ᱵᱩᱡᱷᱟᱹᱣ? ᱩᱱᱠᱩ ᱡᱩᱫᱤ ᱯᱟᱭᱥᱟ ᱛᱮ ᱟᱹᱠᱷᱨᱤᱧᱚᱜ ᱦᱚᱲ ᱠᱟᱱᱟ ᱠᱚ, ᱮᱸᱰᱮᱠᱷᱟᱱ ᱜᱩᱞᱤ ᱡᱚᱢ ᱫᱚ ᱭᱟ ᱥᱮ ᱢᱟᱭᱟᱢ ᱡᱚᱨᱚ ᱫᱚ ᱥᱚᱠ ᱞᱟᱜᱟᱣ ᱠᱟᱜ ᱠᱚᱣᱟ ᱩᱱᱠᱩ ᱫᱚ᱾ ᱟᱠᱚᱣᱟᱜ ᱦᱚᱲᱢᱚ ᱨᱮ ᱢᱟᱭᱟᱢ ᱫᱚ ᱵᱚᱞᱮ ᱵᱟᱹᱲᱛᱤ ᱠᱟᱱ ᱛᱟᱠᱚᱣᱟ, ᱚᱱᱟᱛᱮ ᱜᱩᱞᱤ ᱚᱪᱚᱜ ᱠᱚ ᱠᱷᱚᱡᱚᱜ ᱠᱟᱱᱟ᱾ ᱩᱱᱠᱩ ᱡᱩᱫᱤ ᱯᱟᱭᱥᱟ ᱠᱚ ᱡᱚᱢ ᱠᱚᱭᱟ, ᱮᱸᱰᱮᱠᱷᱟᱱ ᱚᱸᱰᱮ ᱠᱷᱚᱱ ᱥᱩᱡᱤ ᱠᱚ ᱚᱪᱚᱜ ᱠᱚᱜᱼᱟ ᱭᱟ, ᱟᱠᱚᱣᱟᱜ ᱰᱟᱦᱟᱨ ᱠᱚ ᱧᱮᱞ ᱠᱮᱭᱟ᱾ ᱢᱮᱱᱠᱷᱟᱱ ᱪᱮᱫᱟᱜ ᱭᱟ ᱩᱱᱠᱩ ᱠᱚ ᱛᱤᱸᱜᱩ ᱰᱟᱹᱴᱤ ᱠᱟᱱᱟ? ᱢᱟᱭᱟᱢ ᱡᱚᱨᱚᱜ ᱦᱟᱹᱵᱤᱡ ᱚᱸᱰᱮ ᱴᱟᱨᱦᱟᱣ ᱢᱮᱱᱟᱜ ᱠᱚᱣᱟ᱾ ᱯᱟᱭᱥᱟ ᱡᱚᱢ ᱦᱚᱲ ᱫᱚᱠᱚ ᱚᱠᱚᱭ ᱠᱟᱱᱟ? ᱵᱮᱥ ᱛᱮ ᱧᱮᱞ ᱩᱨᱩᱢ ᱠᱚᱢᱮ, ᱵᱩᱡᱷᱟᱹᱣ? ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸ ᱴᱟᱨᱜᱮᱴ ᱟᱢᱟᱜ ᱦᱚᱸ ᱢᱮᱱᱟᱜ ᱛᱟᱢᱟ, ᱚᱱᱟ ᱴᱟᱨᱜᱮᱴ ᱵᱚᱱᱫᱚᱭ ᱛᱟᱢ᱾ ᱤᱧᱟᱹᱜ ᱫᱚ ᱪᱤᱞᱤ ᱪᱮᱛᱟᱱ ᱨᱮᱦᱚᱸ ᱴᱟᱨᱜᱮᱴ ᱫᱚ ᱵᱟᱹᱱᱩᱜ ᱟᱭᱟ, ᱵᱩᱡᱷᱟᱹᱣ? ᱴᱟᱨᱜᱮᱴ ᱢᱮᱱᱟᱜ ᱛᱟᱭᱟ ᱥᱟᱞᱠᱷᱟᱱ ᱢᱩᱨᱢᱩᱣᱟᱜ ᱟᱞᱮ ᱤᱥᱟᱹᱭ ᱦᱚᱲ ᱪᱮᱛᱟᱱ ᱨᱮ᱾ ᱩᱱᱤ ᱢᱟᱲᱟᱝ ᱢᱮᱛᱟᱭ ᱢᱮ ᱟᱞᱮ ᱪᱮᱛᱟᱱ ᱨᱮ ᱡᱮᱢᱚᱱ ᱴᱟᱨᱜᱮᱴ ᱮ ᱵᱚᱱᱫᱚᱭ, ᱤᱱᱟᱹ ᱠᱟᱛᱮ ᱟᱫᱚ ᱤᱧᱮᱢ ᱢᱤᱛᱟᱹᱧᱟ᱾ ᱛᱤᱦᱤᱧ ᱠᱷᱚᱱ ᱟᱢ ᱢᱤᱫᱴᱮᱡ ᱠᱟᱛᱷᱟ ᱤᱧᱤᱧ ᱞᱟᱹᱭᱟᱢ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱠᱷᱤᱞᱟᱯ ᱨᱮ ᱢᱤᱫ ᱱᱟᱹᱛᱷᱩ ᱟᱞᱚᱢ ᱨᱚᱲᱟ᱾ ᱟᱢ ᱦᱚᱸᱭᱟ ᱤᱧᱟᱹᱜ ᱠᱟᱛᱷᱟ ᱟᱸᱡᱚᱢ ᱠᱟᱜ ᱢᱮ, ᱟᱞᱮ ᱤᱥᱟᱹᱭ ᱦᱚᱲ ᱪᱮᱛᱟᱱ ᱨᱮ ᱢᱤᱫᱴᱮᱡ ᱛᱷᱚᱛᱱᱟ ᱟᱞᱚᱢ ᱪᱟᱦᱟᱵᱟ, ᱵᱩᱡᱷᱟᱹᱣ? ᱟᱨ ᱟᱢ ᱡᱩᱫᱤ ᱵᱷᱤᱰᱤᱭᱳᱢ ᱵᱮᱱᱟᱣᱟ, ᱮᱸᱰᱮᱠᱷᱟᱱ ᱤᱧ ᱦᱚᱸ ᱵᱷᱤᱰᱤᱭᱳᱧ ᱵᱮᱱᱟᱣᱟ᱾ ᱥᱟᱞᱠᱷᱟᱱ ᱢᱩᱨᱢᱩ ᱵᱷᱤᱰᱤᱭᱳᱭ ᱵᱮᱱᱟᱣᱟ, ᱮᱸᱰᱮᱠᱷᱟᱱ ᱟᱞᱮ ᱡᱚᱛᱚ ᱤᱥᱟᱹᱭ ᱦᱚᱲ ᱵᱷᱤᱰᱤᱭᱳ ᱞᱮ ᱵᱮᱱᱟᱣᱟ᱾ ᱡᱩᱢᱤᱫ ᱠᱚ ᱡᱤᱛᱠᱟᱹᱨ ᱠᱚ ᱞᱟᱹᱜᱤᱫ ᱦᱚᱲ ᱫᱚᱢ ᱵᱟᱝ ᱠᱟᱱᱟ᱾ ᱪᱮᱫ ᱞᱟᱹᱜᱤᱫ ᱠᱟᱹᱱᱟᱹᱧ, ᱵᱟᱝ ᱠᱟᱹᱱᱟᱹᱧ, ᱪᱮᱫ ᱨᱮᱭᱟᱜ ᱤᱧ ᱠᱟᱹᱢᱤᱭᱮᱫᱟ, ᱪᱮᱫ ᱨᱮᱭᱟᱜ ᱵᱟᱹᱧ ᱠᱟᱹᱢᱤᱭᱮᱫᱟ, ᱚᱱᱟ ᱫᱚ ᱟᱢ ᱫᱚ ᱪᱮᱫ ᱮᱢ ᱵᱟᱰᱟᱭᱟ? ᱟᱢ ᱢᱟᱢ ᱠᱟᱬᱟ ᱜᱮᱭᱟ᱾ ᱤᱧ ᱪᱮᱫ ᱤᱧ ᱠᱟᱹᱢᱤᱭᱮᱫᱟ, ᱚᱱᱟ ᱫᱚ ᱤᱧ ᱵᱟᱰᱟᱭᱟ ᱟᱨ ᱤᱥᱥᱚᱨᱮ ᱵᱟᱰᱟᱭᱟ᱾ ᱱᱚᱣᱟ ᱞᱤᱯᱤ ᱟᱢ ᱵᱟᱢ ᱵᱤᱨᱳᱫᱷ ᱫᱟᱲᱮᱭᱟᱜᱼᱟ᱾ ᱟᱜᱟᱨ ᱟᱢᱮᱢ ᱵᱤᱨᱳᱫᱷᱟ, ᱱᱤᱛᱚᱜ ᱡᱟᱦᱟᱸ ᱟᱢ ᱡᱟᱦᱟᱸ ᱡᱟᱭᱜᱟ ᱨᱮᱜᱮ ᱢᱮᱱᱟᱜ ᱢᱮᱭᱟ, ᱚᱸᱰᱮ ᱥᱮᱱ ᱠᱟᱛᱮ ᱯᱩᱞᱤᱥ ᱯᱨᱚᱥᱟᱥᱚᱱ ᱠᱚ ᱚᱨ ᱛᱩᱫ ᱢᱮᱭᱟ, ᱪᱮᱫ ᱮᱢ ᱵᱩᱡᱷᱟᱹᱣ ᱠᱮᱫᱟ? ᱧᱮᱞ ᱢᱮ, ᱤᱧ ᱚᱠᱟᱴᱟᱜ ᱵᱟᱹᱧ ᱠᱩᱥᱤᱭᱟᱜᱼᱟ, ᱤᱧ ᱚᱠᱟᱴᱟᱜ ᱵᱟᱹᱧ ᱟᱸᱜᱚᱪᱟ, ᱚᱱᱟ ᱫᱚ ᱟᱢ ᱡᱳᱨ ᱡᱩᱞᱩᱢ ᱠᱟᱛᱮ ᱪᱮᱫᱟᱜ ᱮᱢ ᱞᱟᱫᱮᱭᱤᱧᱟ? ᱤᱧ ᱚᱠᱟᱴᱟᱜ ᱠᱩᱥᱤ ᱵᱟᱹᱱᱩᱜ ᱛᱤᱧᱟᱹ, ᱨᱟᱹᱡᱤ ᱵᱟᱹᱱᱩᱜ ᱛᱤᱧᱟᱹ, ᱚᱱᱟ ᱫᱚ ᱪᱮᱫᱟᱜ ᱟᱢ ᱫᱚᱢ ᱟᱸᱜᱚᱪ ᱦᱚᱪᱚᱧᱟ? ᱚᱱᱟ ᱨᱮᱭᱟᱜ ᱠᱩᱥᱤ ᱵᱟᱹᱱᱩᱜ ᱛᱤᱧᱟᱹ, ᱚᱱᱟ ᱵᱟᱹᱧ ᱟᱸᱜᱚᱪᱟ᱾ ᱛᱚ ᱡᱳᱨ ᱡᱩᱞᱩᱢ ᱠᱟᱛᱮ ᱫᱚ ᱪᱮᱫᱟᱜ ᱟᱢ ᱫᱚᱢ ᱞᱟᱫᱮᱭᱤᱧᱟ? ᱚᱠᱟᱴᱟᱜ ᱥᱚᱝᱵᱤᱫᱷᱟᱱ ᱨᱮᱭᱟᱜ ᱮᱠᱛᱤᱭᱟᱹᱨᱮᱢ ᱧᱟᱢ ᱠᱟᱜᱼᱟ ᱟᱢ? ᱟᱢᱮᱢ ᱵᱟᱰᱟᱭᱟ ᱱᱚᱣᱟ ᱵᱷᱟᱨᱚᱛ ᱫᱤᱥᱚᱢ ᱨᱮ ᱥᱟᱹᱫᱷᱤᱱ ᱢᱮᱱᱟᱜᱼᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱸᱜᱚᱪ ᱫᱟᱲᱮᱭᱟᱜᱼᱟ, ᱡᱟᱦᱟᱸᱭ ᱜᱮ ᱡᱟᱦᱟᱸᱴᱟᱜ ᱛᱮ ᱚᱞ ᱯᱟᱲᱦᱟᱣ ᱫᱟᱲᱮᱭᱟᱜᱼᱟ᱾ ᱚᱱᱠᱟ ᱞᱮᱠᱟᱛᱮ ᱟᱞᱮ ᱨᱳᱢᱟᱱ ᱛᱮᱞᱮ ᱚᱞᱚᱜ ᱠᱟᱱᱟ, ᱟᱯᱮ ᱚᱞ ᱪᱤᱠᱤ ᱛᱮᱯᱮ ᱚᱞᱚᱜ ᱠᱟᱱᱟ᱾ ᱚᱞᱚᱜ ᱯᱮ, ᱚᱠᱚᱭ ᱦᱚᱸ ᱵᱟᱭ ᱢᱟᱱᱟᱭᱮᱫ ᱯᱮᱭᱟ, ᱢᱮᱱᱠᱷᱟᱱ ᱡᱳᱨ ᱡᱩᱞᱩᱢ ᱠᱟᱛᱮ ᱟᱞᱮ ᱯᱮ ᱞᱟᱫᱮᱭᱟᱞᱮᱭᱟ, ᱟᱫᱚᱞᱮ ᱢᱟᱱᱟᱣᱟ ᱥᱮ ᱪᱮᱫ? ᱥᱚᱨᱠᱟᱨᱮ ᱟᱸᱜᱚᱪ ᱠᱟᱜ ᱟᱨ ᱟᱢᱮᱢ ᱵᱤᱨᱳᱫᱷᱟ, ᱟᱢ ᱵᱤᱨᱳᱫᱷᱤ ᱫᱚᱢ ᱚᱠᱚᱭ ᱠᱟᱱᱟ ᱭᱟ ᱞᱩᱲᱭᱩᱫ? ᱦᱮᱸᱫᱟᱭᱟ ᱩᱨᱞᱩ, ᱤᱧ ᱚᱠᱟᱴᱟᱜ ᱵᱟᱹᱧ ᱟᱸᱜᱚᱪᱟ, ᱤᱧ ᱚᱠᱟᱴᱟᱜ ᱵᱟᱹᱧ ᱟᱛᱟᱝᱟ, ᱚᱱᱟ ᱫᱚ ᱪᱮᱫ ᱡᱳᱨ ᱡᱩᱞᱩᱢ ᱠᱟᱛᱮ ᱟᱢ ᱫᱚᱢ ᱞᱟᱫᱮᱭᱤᱧᱟᱹ ᱭᱟ? ᱚᱱᱟ ᱞᱟᱫᱮ ᱞᱟᱹᱜᱤᱫ ᱫᱚ ᱟᱢ ᱫᱚᱢ ᱚᱠᱚᱭ ᱠᱟᱱᱟ ᱭᱟ? ᱩᱨᱞᱩ ᱠᱟᱱᱟᱭᱮᱢ᱾ ᱤᱱᱟᱹᱜ ᱞᱩᱲᱭᱩᱫ ᱜᱮᱭᱟᱢ ᱥᱮ ᱪᱮᱫ ᱟᱢ ᱫᱚ? ᱞᱩᱲᱩ ᱵᱷᱩᱭᱟᱹ, ᱵᱚᱵᱮ ᱵᱷᱩᱭᱟᱹ᱾ ᱤᱧ ᱫᱚ ᱞᱩᱲᱩ ᱫᱚᱧ ᱵᱟᱝ ᱠᱟᱱᱟ, ᱤᱧ ᱫᱚ ᱵᱚᱵᱮ ᱫᱚᱧ ᱵᱟᱝ ᱠᱟᱱᱟ᱾ ᱞᱩᱲᱩ ᱟᱨ ᱵᱚᱵᱮ ᱫᱚᱢ ᱟᱢ ᱠᱟᱱᱟ᱾ ᱟᱨ ᱫᱩᱱᱤᱭᱟᱹ ᱨᱮᱱᱟᱜ ᱛᱤᱱᱟᱹᱜ ᱞᱩᱲᱩ ᱟᱨ ᱵᱚᱵᱮ ᱟᱨ ᱵᱮᱵᱩᱡᱽ ᱫᱚ ᱥᱟᱱᱛᱟᱞ ᱠᱚ ᱢᱩᱫᱽ ᱨᱮ ᱟᱢ ᱴᱷᱮᱱ ᱜᱮ ᱢᱩᱪᱟᱹᱫ ᱠᱟᱱᱟ, ᱵᱩᱡᱷᱟᱹᱣ? ᱢᱤᱫ ᱱᱟᱢᱵᱟᱨ ᱨᱮᱱ ᱞᱮᱞᱦᱟ ᱠᱟᱱᱟᱢ ᱟᱢ᱾